ᱡᱤᱭᱚᱱ ᱥᱤᱧ ᱨᱮ ᱟᱢ ᱜᱮ ᱫᱩᱞᱟᱹᱲ ᱨᱟᱹᱱᱤ ᱵᱮᱱᱟᱣ ᱢᱮ᱾ ᱥᱩᱠ ᱫᱩᱠ ᱨᱩᱣᱟᱹ ᱦᱟᱹᱥᱩ ᱨᱮ ᱟᱢ ᱜᱮᱧ ᱡᱚᱛᱚᱱ ᱢᱮ᱾ ᱛᱤᱸᱜᱩ ᱫᱩᱲᱩᱵ ᱛᱟᱲᱟᱢ ᱦᱚᱨ ᱨᱮ ᱥᱟᱶ ᱥᱟᱶ ᱞᱟᱝ ᱛᱟᱦᱮᱱᱟ᱾ ᱦᱟᱹᱨᱭᱟᱹᱲ ᱫᱷᱟᱹᱨᱛᱤ᱾ ᱟᱥᱚᱜ ᱟᱹᱧ ᱱᱚᱣᱟ ᱮᱞᱵᱟᱢ ᱧᱮᱞ ᱛᱮ ᱡᱚᱛᱚ ᱦᱚᱲ ᱯᱮ ᱠᱩᱥᱤᱜᱼᱟ ᱟᱨ ᱨᱟᱹᱥᱠᱟᱹ ᱯᱮ ᱵᱩᱡᱷᱟᱹᱣᱟ᱾ ᱱᱚᱣᱟ ᱪᱮᱱᱮᱞ ᱵᱟᱯᱮ ᱥᱟᱵᱥᱠᱨᱟᱭᱤᱵ ᱠᱟᱫᱟ, ᱥᱟᱹᱨᱤ ᱮᱨᱮ ᱫᱩᱞᱟᱹᱲ ᱟᱞᱚ ᱥᱮᱭᱮᱢ ᱮᱲᱮᱧᱟ, ᱟᱢ ᱪᱷᱟᱰᱟ ᱚᱠᱚᱭ ᱦᱚᱸ ᱮᱴᱟᱜ ᱵᱟᱹᱱᱩᱜ ᱠᱚ ᱛᱤᱧᱟ᱾ ᱛᱤᱸᱜᱩ ᱫᱩᱲᱩᱵ ᱛᱟᱲᱟᱢ ᱦᱚᱨ ᱨᱮ ᱟᱢ ᱥᱟᱶᱜᱤᱧ ᱛᱟᱦᱮᱱᱟ, ᱵᱮᱱᱟ ᱥᱟᱹᱨᱤ ᱢᱮ ᱫᱩᱞᱟᱹᱲ ᱚᱱᱛᱚᱨ ᱨᱟᱹᱱᱤ᱾ ᱦᱮᱞᱳ ᱜᱟᱛᱮ ᱠᱚ, ᱛᱚ ᱟᱯᱮ ᱱᱚᱣᱟ ᱵᱷᱤᱰᱤᱭᱳ ᱨᱮ ᱥᱟᱹᱜᱩᱱ ᱫᱟᱨᱟᱢ᱾ ᱛᱚᱵᱮᱧ ᱵᱟᱲᱟᱭ ᱦᱚᱪᱚᱭᱮᱫ ᱵᱚᱱᱟ ᱯᱮᱭᱟ ᱵᱷᱤᱰᱤᱭᱳ ᱟᱯᱰᱮᱴ ᱵᱷᱤᱰᱤᱭᱳ ᱛᱮ, ᱟᱯᱮ ᱱᱚᱣᱟ ᱵᱷᱤᱰᱤᱭᱳ ᱧᱮᱞ ᱛᱟᱵᱚᱱ ᱯᱮ ᱢᱩᱪᱟᱹᱫ ᱦᱟᱹᱵᱤᱡ᱾ ᱟᱨ ᱱᱚᱣᱟ ᱵᱷᱤᱰᱤᱭᱳ ᱞᱮᱠᱟ ᱡᱟᱦᱟᱸᱭ ᱯᱮ ᱧᱮᱞ ᱠᱮᱫ ᱮᱞᱤᱭᱟᱥ ᱢᱟᱨᱟᱱᱰᱤ ᱟᱨ ᱟᱥᱟ ᱠᱤᱨᱚᱱ, ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱟᱲᱟᱝ ᱮ ᱮᱢ ᱠᱟᱫ ᱛᱟᱵᱚᱱ ᱵᱤᱢᱚᱞ ᱠᱩᱢᱟᱨ ᱟᱥᱟ, ᱥᱩᱢᱤᱛᱟ ᱵᱟᱥᱠᱤ, ᱟᱨ ᱡᱟᱦᱟᱸᱭ ᱫᱚ ᱢᱤᱣᱡᱤᱠ ᱮ ᱮᱢ ᱠᱟᱫ ᱛᱟᱵᱚᱱ ᱯᱷᱨᱟᱱᱥᱤᱥ ᱮᱠᱥ, ᱟᱨ ᱡᱟᱦᱟᱸᱭ ᱫᱚ ᱱᱚᱣᱟ ᱵᱷᱤᱰᱤᱭᱳ ᱨᱮ ᱰᱟᱭᱨᱮᱠᱴᱚᱨ ᱠᱟᱫ ᱛᱟᱵᱚᱱ ᱚᱵᱤᱱᱟᱥ ᱦᱮᱢᱵᱨᱚᱢ, ᱟᱨ ᱡᱟᱦᱟᱸᱭ ᱫᱚ ᱱᱚᱣᱟ ᱵᱷᱤᱰᱤᱭᱳ ᱨᱮ ᱯᱚᱭᱥᱟᱭ ᱠᱷᱚᱨᱪᱟ ᱠᱟᱫ ᱛᱟᱵᱚᱱ ᱡᱷᱩᱯᱩᱨ ᱡᱷᱩᱞᱤ ᱯᱨᱚᱰᱟᱠᱥᱚᱱ, ᱟᱨ ᱱᱚᱣᱟ ᱵᱷᱤᱰᱤᱭᱳ ᱡᱟᱦᱟᱸᱭ ᱮᱰᱤᱴ ᱠᱟᱫ ᱛᱟᱵᱚᱱ ᱡᱷᱩᱯᱩᱨ ᱡᱷᱩᱞᱤ ᱥᱴᱩᱰᱤᱭᱳ᱾ ᱟᱨ ᱥᱟᱭᱤᱰ ᱨᱮ ᱰᱟᱱᱥ ᱜᱨᱩᱯ ᱯᱮ ᱧᱮᱞᱮᱫ ᱛᱟᱵᱚᱱ, ᱩᱱᱠᱩᱣᱟᱜ ᱫᱚ ᱧᱩᱛᱩᱢ ᱫᱚ ᱠᱟᱱ ᱛᱟᱵᱚᱱ ᱢᱟᱱᱩᱭᱮᱞ ᱢᱩᱨᱢᱩ, ᱱᱟᱭᱠᱤ ᱢᱩᱨᱢᱩ, ᱯᱷᱨᱟᱱᱥᱤᱥ ᱦᱟᱸᱥᱫᱟ, ᱰᱚᱱ ᱥᱚᱨᱮᱱ, ᱥᱩᱥᱤᱞᱟ ᱦᱮᱢᱵᱨᱚᱢ, ᱯᱚᱞᱤᱱᱟ ᱢᱩᱨᱢᱩ, ᱛᱟᱞᱟᱠᱩᱲᱤ ᱦᱮᱢᱵᱨᱚᱢ, ᱯᱚᱨᱢᱤᱞᱟ ᱢᱩᱨᱢᱩ, ᱫᱷᱟᱱᱤ ᱴᱩᱰᱩ, ᱥᱩᱨᱚᱡᱽ ᱦᱮᱢᱵᱨᱚᱢ, ᱥᱚᱱᱚᱛᱤ ᱦᱟᱸᱥᱫᱟ, ᱨᱟᱝᱜᱤᱞᱟ ᱦᱟᱸᱥᱫᱟ᱾ ᱟᱨ ᱱᱚᱣᱟ ᱵᱷᱤᱰᱤᱭᱳ ᱨᱮᱱᱟᱜ ᱧᱩᱛᱩᱢ ᱠᱚᱵᱚᱱ ᱫᱚᱦᱚ ᱟᱠᱟᱫ ᱛᱟᱵᱚᱱᱟ ᱱᱩᱠᱩ ᱯᱟᱠᱩ ᱨᱮ 2᱾ ᱟᱨ ᱱᱚᱣᱟ ᱵᱷᱤᱰᱤᱭᱳ ᱫᱚ ᱱᱚᱣᱟ ᱪᱮᱱᱮᱞ ᱨᱮᱯᱮ ᱧᱮᱞ ᱧᱟᱢ ᱛᱟᱵᱚᱱᱟ, ᱡᱷᱩᱯᱩᱨ ᱡᱷᱩᱞᱤ ᱯᱨᱚᱰᱟᱠᱥᱚᱱ᱾ ᱟᱯᱮ ᱰᱤᱥᱠᱨᱤᱯᱥᱚᱱ ᱞᱟᱛᱟᱨ ᱨᱮ ᱪᱟᱞᱟᱜ ᱛᱟᱵᱚᱱ ᱯᱮ ᱟᱨ ᱧᱮᱞ ᱛᱟᱵᱚᱱ ᱯᱮ᱾ ᱢᱟ ᱛᱚᱵᱮ ᱚᱱᱠᱟ ᱜᱮ ᱞᱟᱦᱟ ᱥᱮᱱᱟᱜ ᱵᱷᱤᱰᱤᱭᱳ ᱵᱚᱱ ᱧᱮᱞ ᱠᱟᱜ ᱞᱮᱜᱮ᱾ ᱟᱥᱚᱜ ᱟᱹᱧ ᱱᱚᱣᱟ ᱮᱞᱵᱟᱢ ᱧᱮᱞ ᱛᱮ ᱡᱚᱛᱚ ᱦᱚᱲ ᱯᱮ ᱠᱩᱥᱤᱜᱼᱟ ᱟᱨ ᱨᱟᱹᱥᱠᱟᱹ ᱯᱮ ᱵᱩᱡᱷᱟᱹᱣᱟ᱾ ᱟᱵᱚ ᱚᱲᱟᱜ ᱵᱟᱵᱟ ᱴᱟᱹᱞᱤ ᱠᱷᱟᱯᱨᱟ, ᱛᱤᱥ ᱵᱚᱱ ᱵᱟᱹᱦᱩᱣᱟᱹᱧᱟ ᱤᱧ ᱵᱟᱠᱷᱨᱟ᱾ ᱱᱚᱣᱟ ᱪᱮᱱᱮᱞ ᱵᱟᱯᱮ ᱥᱟᱵᱥᱠᱨᱟᱭᱤᱵ ᱠᱟᱫᱟ, ᱥᱟᱵᱥᱠᱨᱟᱭᱤᱵ ᱛᱟᱵᱚᱱ ᱯᱮ, ᱥᱟᱭᱤᱰ ᱨᱮ ᱢᱮᱱᱟᱜ ᱵᱮᱞ ᱵᱟᱴᱚᱱ ᱚᱱᱟ ᱠᱚ ᱫᱟᱵᱟᱣ ᱛᱚᱨᱟ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱵᱷᱤᱰᱤᱭᱳ ᱥᱮᱭᱟᱨ ᱛᱟᱵᱚᱱ ᱯᱮ᱾ ᱢᱟ ᱛᱟᱦᱞᱮ ᱡᱚᱦᱟᱨ᱾ ᱤᱧ ᱫᱚ ᱦᱤᱨᱳ ᱠᱚᱲᱟ ᱢᱟᱹᱫᱟᱹᱲᱤᱭᱟᱹ ᱛᱤᱱᱤ ᱫᱤᱱ, ᱟᱫᱚ ᱵᱟᱵᱟᱧ ᱥᱚᱜᱚᱭ ᱢᱟᱲᱟᱝ ᱵᱟᱹᱦᱩᱣᱟᱹᱧ ᱢᱮ ᱵᱟᱵᱟ, ᱜᱚᱲᱚᱢ ᱜᱤᱫᱽᱨᱟᱹ ᱥᱚᱸᱜᱮ ᱪᱮᱨᱮᱡ ᱵᱟᱲᱟ᱾ ᱟᱨ ᱡᱟᱦᱟᱸᱭ ᱫᱚ ᱱᱚᱣᱟ ᱱᱚᱣᱟ ᱵᱷᱤᱰᱤᱭᱳ ᱨᱮ ᱟᱲᱟᱝ ᱞᱮᱠᱟ ᱯᱮ ᱟᱸᱡᱚᱢ ᱠᱮᱫ ᱥᱴᱤᱯᱷᱟᱱ ᱴᱩᱰᱩ ᱟᱨ ᱢᱟᱱᱤᱥᱟ ᱢᱟᱨᱟᱱᱰᱤ᱾ ᱟᱨ ᱱᱚᱣᱟ ᱵᱷᱤᱰᱤᱭᱳ ᱨᱮ ᱡᱟᱦᱟᱸᱭ ᱢᱤᱣᱡᱤᱠ ᱮ ᱮᱢ ᱠᱟᱫ ᱩᱱᱤ ᱯᱟᱛᱩᱥ ᱢᱩᱨᱢᱩ᱾ ᱟᱨ ᱱᱚᱣᱟ ᱜᱟᱱᱟ ᱫᱚ ᱡᱟᱦᱟᱸᱭ ᱚᱞ ᱥᱟᱯᱲᱟᱣ ᱠᱟᱫ ᱩᱱᱤ ᱥᱟᱱᱤ ᱴᱩᱰᱩ᱾ ᱟᱨ ᱡᱟᱦᱟᱸᱭ ᱫᱚ ᱱᱚᱣᱟ ᱵᱷᱤᱰᱤᱭᱳ ᱞᱮᱠᱟ ᱯᱮ ᱧᱮᱞ ᱥᱩᱵᱷᱟᱥ ᱠᱤᱥᱠᱩ ᱟᱨ ᱯᱩᱡᱟ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱠᱮᱢᱮᱨᱟ ᱠᱟᱫ ᱥᱮ ᱡᱟᱦᱟᱸᱭ ᱮᱰᱤᱴ ᱠᱟᱫ ᱛᱟᱵᱚᱱ ᱨᱟᱡᱽ ᱠᱟᱴᱳᱨ᱾ ᱟᱨ ᱱᱚᱣᱟ ᱵᱷᱤᱰᱤᱭᱳ ᱨᱮ ᱡᱟᱦᱟᱸᱭ ᱰᱟᱭᱨᱮᱠᱴᱚᱨ ᱠᱟᱫ ᱛᱟᱵᱚᱱ ᱟᱫᱤᱭᱟ ᱨᱟᱡᱽ ᱢᱩᱨᱢᱩ᱾ ᱟᱨ ᱡᱟᱦᱟᱸᱭ ᱰᱚᱵ ᱠᱟᱫ ᱛᱟᱵᱚᱱ ᱥᱩᱨᱮᱱᱫᱨ ᱦᱮᱢᱵᱨᱚᱢ᱾ ᱟᱨ ᱱᱚᱣᱟ ᱵᱷᱤᱰᱤᱭᱳ ᱨᱮ ᱡᱟᱦᱟᱸᱭ ᱯᱚᱭᱥᱟᱭ ᱠᱷᱚᱨᱪᱟ ᱠᱟᱫᱟ ᱦᱮᱢᱚᱱᱛ ᱠᱤᱥᱠᱩ᱾ ᱟᱨ ᱱᱚᱣᱟ ᱵᱷᱤᱰᱤᱭᱳ ᱨᱮᱱᱟᱜ ᱧᱩᱛᱩᱢ ᱠᱚ ᱫᱚᱦᱚ ᱠᱟᱫ ᱛᱟᱵᱚᱱᱟ ᱵᱟᱹᱦᱩ ᱛᱤᱧ᱾ ᱟᱨ ᱱᱤᱭᱟᱹ ᱵᱷᱤᱰᱤᱭᱳ ᱫᱚ ᱱᱤᱭᱟᱹ ᱭᱩᱴᱩᱵ ᱪᱮᱱᱮᱞ ᱨᱮ ᱯᱮ ᱧᱮᱞ ᱛᱟᱵᱚᱱᱟ ᱠᱤᱥᱠᱩ ᱮᱱᱴᱟᱨᱴᱮᱱᱢᱮᱱᱴ ᱚᱯᱷᱤᱥᱤᱭᱟᱞ ᱪᱮᱱᱮᱞ᱾ ᱟᱯᱮ ᱰᱤᱥᱠᱨᱤᱯᱥᱚᱱ ᱞᱟᱛᱟᱨ ᱨᱮ ᱪᱟᱞᱟᱜ ᱛᱟᱵᱚᱱ ᱯᱮ ᱟᱨ ᱧᱮᱞ ᱛᱟᱵᱚᱱ ᱯᱮ᱾ ᱢᱟ ᱛᱚᱵᱮ᱾ ᱵᱟᱞᱮ ᱥᱟᱠᱟᱢ ᱨᱩᱯ ᱟᱢᱟᱜ ᱦᱚᱲᱢᱚ ᱛᱟᱢ, ᱢᱚᱱᱮ ᱡᱤᱣᱤ ᱤᱧᱟᱜ ᱟᱢ ᱨᱮ ᱚᱨᱚᱠᱟᱱ᱾ ᱵᱟᱞᱮ ᱥᱟᱠᱟᱢ ᱨᱩᱯ ᱟᱢᱟᱜ ᱦᱚᱲᱢᱚ ᱛᱟᱢ, ᱢᱚᱱᱮ ᱡᱤᱣᱤ ᱤᱧᱟᱜ ᱟᱢ ᱨᱮ ᱚᱨᱚᱠᱟᱱ᱾ ᱟᱨ ᱱᱤᱭᱟᱹ ᱵᱷᱤᱰᱤᱭᱳ ᱞᱮᱠᱟ ᱡᱟᱦᱟᱸᱭ ᱯᱮ ᱧᱮᱞ ᱠᱮᱫ ᱥᱤᱵ ᱥᱚᱨᱮᱱ ᱟᱨ ᱢᱚᱱᱤᱥ ᱢᱩᱨᱢᱩ᱾ ᱟᱨ ᱡᱟᱦᱟᱸᱭ ᱫᱚ ᱱᱚᱣᱟ ᱥᱤᱝᱜᱮᱞ ᱞᱮᱠᱟ ᱯᱮ ᱟᱱᱩᱵᱤᱥ ᱥᱚᱨᱮᱱ᱾ ᱟᱨ ᱡᱟᱦᱟᱸᱭ ᱱᱤᱭᱟᱹ ᱜᱟᱱᱟ ᱚᱞ ᱠᱟᱫ ᱛᱟᱵᱚᱱᱟ ᱟᱞᱳ ᱯᱷᱨᱮᱱᱰ ᱠᱤᱥᱠᱩ᱾ ᱟᱨ ᱱᱚᱣᱟ ᱵᱷᱤᱰᱤᱭᱳ ᱨᱮ ᱡᱟᱦᱟᱸᱭ ᱢᱤᱣᱡᱤᱠ ᱮ ᱮᱢ ᱠᱟᱫ ᱛᱟᱵᱚᱱ ᱦᱮᱢᱚᱱᱛ ᱠᱩᱡᱩᱨ ᱨᱟᱸᱪᱤ ᱥᱮᱫ ᱠᱷᱚᱱ᱾ ᱟᱨ ᱡᱟᱦᱟᱸᱭ ᱫᱚ ᱱᱚᱣᱟ ᱵᱷᱤᱰᱤᱭᱳ ᱨᱮ ᱠᱮᱢᱮᱨᱟ ᱠᱟᱫ ᱛᱟᱵᱚᱱᱟ ᱥᱩᱵᱷᱟᱥ ᱴᱩᱰᱩ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱮᱰᱤᱴ ᱠᱟᱫ ᱛᱟᱵᱚᱱ ᱮᱞᱮᱠᱥ ᱥᱴᱩᱰᱤᱭᱳ᱾ ᱥᱟᱯᱳᱨᱴᱤᱝ ᱥᱩᱵᱷᱟᱥ ᱦᱮᱢᱵᱨᱚᱢ, ᱵᱤᱴᱴᱩ ᱢᱟᱨᱟᱱᱰᱤ, ᱰᱟᱱᱥ ᱜᱨᱩᱯ ᱵᱤᱡᱚᱭ ᱠᱤᱥᱠᱩ, ᱢᱩᱱᱱᱟ ᱢᱟᱨᱟᱱᱰᱤ, ᱚᱱᱤᱞ ᱢᱟᱨᱟᱱᱰᱤ, ᱚᱱᱤᱞ ᱠᱤᱥᱠᱩ, ᱥᱚᱵᱤᱱᱟ ᱥᱚᱨᱮᱱ᱾ ᱟᱨ ᱱᱚᱣᱟ ᱵᱷᱤᱰᱤᱭᱳ ᱨᱮᱱᱟᱜ ᱧᱩᱛᱩᱢ ᱠᱚ ᱫᱚᱦᱚ ᱠᱟᱫ ᱛᱟᱵᱚᱱᱟ ᱵᱟᱞᱮ ᱥᱟᱠᱟᱢ ᱨᱩᱯ ᱟᱢᱟᱜ᱾ ᱵᱷᱤᱰᱤᱭᱳ ᱫᱚ ᱱᱤᱭᱟᱹ ᱪᱮᱱᱮᱞ ᱨᱮᱯᱮ ᱧᱮᱞ ᱧᱟᱢ ᱛᱟᱵᱚᱱᱟ ᱮᱞᱮᱠᱥ ᱥᱴᱩᱰᱤᱭᱳ ᱢᱤᱣᱡᱤᱠ᱾ ᱛᱚᱵᱮ ᱱᱚᱣᱟ ᱪᱮᱱᱮᱞ ᱟᱯᱮ ᱪᱟᱞᱟᱜ ᱛᱟᱵᱚᱱ ᱯᱮ ᱰᱤᱥᱠᱨᱤᱯᱥᱚᱱ ᱞᱟᱛᱟᱨ ᱨᱮ ᱟᱨ ᱧᱮᱞ ᱛᱟᱵᱚᱱ ᱯᱮ᱾ ᱢᱟ ᱛᱚᱵᱮ ᱞᱟᱦᱟ ᱥᱮᱱᱟᱜ ᱵᱷᱤᱰᱤᱭᱳ ᱵᱚᱱ ᱧᱮᱞ ᱠᱟᱜ ᱞᱮᱜᱮ᱾ पहला पहला प्यार है, दिल बेकरार है, पहला पहला प्यार है, दिल बेकरार है, ᱟᱞᱚᱢ ᱵᱟᱹᱜᱤᱭᱟ ᱫᱩᱞᱟᱹᱲ छोड़ के न जा, ᱵᱟᱨ ᱯᱮ ᱠᱤᱧ ᱠᱟᱫᱟ, ᱟᱞᱚᱢ ᱵᱟᱹᱜᱤᱭᱟ ᱫᱩᱞᱟᱹᱲ छोड़ के न जा, मुँह मोड़ के न जा, ᱵᱟᱨ ᱯᱮ ᱠᱤᱧ ᱠᱟᱫᱟ, ᱟᱞᱚᱢ ᱵᱟᱹᱜᱤᱭᱟ᱾ ᱟᱨ ᱱᱚᱣᱟ ᱵᱷᱤᱰᱤᱭᱳ ᱞᱮᱠᱟ ᱡᱟᱦᱟᱸᱭ ᱯᱮ ᱧᱮᱞ ᱠᱮᱫ ᱯᱚᱝᱠᱚᱡᱽ ᱢᱩᱨᱢᱩ ᱟᱨ ᱢᱟᱨᱤᱭᱟᱢ ᱦᱮᱢᱵᱨᱚᱢ᱾ ᱟᱨ ᱱᱚᱣᱟ ᱵᱷᱤᱰᱤᱭᱳ ᱨᱮ ᱡᱟᱦᱟᱸᱭ ᱰᱟᱭᱨᱮᱠᱴᱚᱨ ᱠᱟᱫ ᱫᱚ ᱯᱚᱝᱠᱚᱡᱽ ᱢᱩᱨᱢᱩ᱾ ᱟᱨ ᱱᱚᱣᱟ ᱵᱷᱤᱰᱤᱭᱳ ᱨᱮ ᱡᱟᱦᱟᱸᱭ ᱯᱚᱭᱥᱟᱭ ᱠᱷᱚᱨᱪᱟ ᱠᱟᱫᱟ ᱵᱤᱢᱚᱞ ᱦᱮᱢᱵᱨᱚᱢ᱾ ᱟᱨ ᱱᱚᱣᱟ ᱜᱟᱱᱟ ᱡᱟᱦᱟᱸᱭ ᱚᱞ ᱥᱟᱯᱲᱟᱣ ᱠᱟᱫ ᱛᱟᱵᱚᱱ ᱡᱤᱭᱚᱱ ᱦᱮᱢᱵᱨᱚᱢ᱾ ᱟᱨ ᱱᱚᱣᱟ ᱵᱷᱤᱰᱤᱭᱳ ᱨᱮ ᱡᱟᱦᱟᱸᱭ ᱯᱮ ᱧᱮᱞ ᱠᱟᱱ ᱥᱤᱝᱜᱟᱨ ᱞᱮᱠᱟ ᱵᱤᱢᱚᱞ ᱠᱩᱢᱟᱨ ᱥᱟᱦᱟ᱾ ᱟᱨ ᱢᱤᱣᱡᱤᱠ ᱫᱚ ᱮᱢ ᱠᱟᱫ ᱛᱟᱵᱚᱱ ᱦᱮᱢᱚᱱᱛ ᱠᱩᱡᱩᱨ ᱨᱟᱸᱪᱤ᱾ ᱟᱨ ᱡᱟᱦᱟᱸᱭ ᱫᱚ ᱥᱟᱭᱤᱰ ᱨᱮ ᱠᱟᱹᱢᱤ ᱠᱟᱫ ᱛᱟᱵᱚᱱ ᱢᱟᱱᱤᱥ ᱴᱩᱰᱩ, ᱥᱮᱛ ᱦᱮᱢᱵᱨᱚᱢ᱾ ᱟᱨ ᱱᱚᱣᱟ ᱵᱷᱤᱰᱤᱭᱳ ᱡᱟᱦᱟᱸᱭ ᱮᱰᱤᱴ ᱠᱟᱫ ᱛᱟᱵᱚᱱ ᱥᱮᱛ ᱦᱮᱢᱵᱨᱚᱢ᱾ ᱟᱨ ᱱᱤᱭᱟᱹ ᱵᱷᱤᱰᱤᱭᱳ ᱨᱮᱱᱟᱜ ᱧᱩᱛᱩᱢ ᱛᱮᱠᱚ ᱫᱚᱦᱚ ᱠᱟᱱᱟ ᱵᱟᱨ ᱯᱮᱠ᱾ ᱛᱚᱵᱮ ᱱᱚᱣᱟ ᱵᱷᱤᱰᱤᱭᱳ ᱡᱟᱦᱟᱸᱭ ᱠᱚ ᱵᱟᱯᱮ ᱧᱮᱞ ᱠᱟᱜ, ᱟᱯᱮ ᱰᱤᱥᱠᱨᱤᱯᱥᱚᱱ ᱞᱟᱛᱟᱨ ᱨᱮ ᱪᱟᱞᱟᱜ ᱛᱟᱵᱚᱱ ᱯᱮ ᱟᱨ ᱧᱮᱞ ᱛᱟᱵᱚᱱ ᱯᱮ᱾ ᱢᱟ ᱛᱚᱵᱮ ᱚᱱᱠᱟ ᱜᱮ ᱡᱚᱦᱟᱨ᱾